ᱵᱚᱭᱦᱟ ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱡᱟᱦᱟᱸ ᱛᱷᱩᱛᱤᱧ ᱟᱹᱜᱩ ᱟᱠᱟᱫ ᱛᱟᱵᱚᱱᱟ ᱵᱷᱤᱰᱤᱭᱳ ᱨᱮ, ᱚᱱᱟ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱴᱮᱠᱟᱣ ᱫᱟᱨᱟᱢ᱾ ᱟᱫᱚ ᱟᱵᱚ ᱫᱚ ᱡᱤᱭᱚᱱ ᱨᱮ ᱟᱭᱢᱟ ᱞᱮᱠᱟᱱᱟᱜ ᱜᱮ ᱴᱮᱠᱟᱣ ᱫᱟᱨᱟᱢ ᱛᱮᱱᱟᱜ ᱛᱟᱦᱮᱱ ᱛᱟᱵᱚᱱᱟ᱾ ᱟᱫᱚ ᱚᱱᱟ ᱛᱮᱜᱮᱧ ᱩᱭᱦᱟᱹᱨ ᱵᱷᱟᱵᱽᱱᱟ ᱵᱟᱲᱟ ᱜᱚᱫ ᱠᱮᱫ ᱛᱮ ᱟᱫᱚᱧ ᱞᱟᱹᱭᱫᱟ, ᱦᱟᱯᱮ ᱛᱮᱦᱮᱧ ᱫᱚ ᱴᱮᱠᱟᱣ ᱫᱟᱨᱟᱢ ᱨᱮᱱᱟᱜ ᱜᱤᱧ ᱛᱷᱩᱛᱤᱭᱟᱵᱚᱱ ᱜᱮ᱾ ᱟᱫᱚ ᱢᱟ ᱢᱩᱪᱟᱹᱫ ᱦᱟᱹᱵᱤᱡ ᱜᱮᱵᱚᱱ ᱟᱸᱡᱚᱢ ᱥᱟᱸᱜᱮ ᱠᱟᱜ ᱢᱟ᱾ ᱴᱮᱠᱟᱣ ᱫᱟᱨᱟᱢ ᱜᱮ ᱟᱨ ᱢᱤᱫ ᱡᱤᱭᱚᱱ ᱛᱟᱵᱚᱱ ᱫᱚ᱾ ᱟᱢ ᱫᱚ ᱤᱧ ᱥᱟᱨᱦᱟᱣ ᱫᱚ ᱵᱟᱹᱧ ᱢᱮᱛᱟᱢ ᱠᱟᱱᱟ, ᱮᱱᱦᱚᱸ ᱟᱢᱟᱜ ᱵᱷᱟᱹᱞᱟᱹᱭ ᱫᱩᱧ ᱠᱷᱚᱡᱚᱜ ᱠᱟᱱ ᱜᱮᱭᱟ᱾ ᱤᱧᱟᱹᱜ ᱠᱟᱛᱷᱟ ᱛᱤᱱ ᱦᱟᱹᱵᱤᱡ ᱟᱢᱟᱜ ᱚᱱᱛᱚᱨ ᱵᱟᱭ ᱡᱟᱜ ᱡᱚᱴᱮᱫ ᱫᱟᱲᱮᱭᱟᱜ ᱠᱟᱱᱟ, ᱩᱱ ᱦᱟᱹᱵᱤᱡ ᱫᱚ ᱟᱢ ᱴᱷᱮᱱ ᱠᱷᱚᱱ ᱫᱚ ᱤᱧ ᱫᱚ ᱪᱮᱫ ᱦᱚᱸ ᱵᱟᱹᱧ ᱟᱥᱚᱜ ᱠᱟᱱᱟ᱾ ᱵᱚᱭᱦᱟ, ᱟᱢᱟᱜ ᱚᱱᱛᱚᱨ ᱛᱟᱞᱟ ᱨᱮᱦᱚᱸ ᱢᱤᱫ ᱫᱮᱣᱦᱮ ᱵᱟᱹᱛᱤ ᱫᱚ ᱢᱮᱱᱟᱜ ᱟᱠᱟᱫ ᱜᱮᱭᱟ᱾ ᱜᱚᱴᱟ ᱫᱷᱟᱹᱨᱛᱤ ᱧᱩᱛᱟᱹᱛ ᱨᱮ ᱛᱟᱦᱮᱸ ᱜᱚᱫᱚᱜ ᱨᱮᱦᱚᱸ, ᱟᱢᱟᱜ ᱚᱱᱟ ᱚᱱᱛᱚᱨ ᱨᱮᱱᱟᱜ ᱫᱮᱣᱦᱮ ᱵᱟᱹᱛᱤ ᱫᱚ ᱛᱤᱥ ᱨᱮᱦᱚᱸ ᱵᱟᱝ ᱤᱬᱤᱡᱚᱜ ᱛᱟᱢᱟ᱾ ᱟᱨ ᱟᱢᱟᱜ ᱚᱱᱟ ᱫᱮᱣᱦᱮ ᱵᱟᱹᱛᱤ ᱫᱚ ᱡᱩᱞ ᱨᱮᱜᱮ ᱛᱟᱦᱮᱱ ᱛᱟᱢᱟ᱾ ᱟᱨ ᱟᱢ ᱛᱮᱦᱚᱸ ᱟᱢᱟᱜ ᱚᱱᱟ ᱫᱮᱣᱦᱮ ᱵᱟᱹᱛᱤ ᱫᱚ ᱡᱩᱞ ᱨᱮᱜᱮᱢ ᱫᱚᱦᱚ ᱫᱟᱲᱮᱭᱟᱛᱟᱢᱟ᱾ ᱟᱢ ᱡᱩᱫᱤ ᱚᱱᱠᱟᱢ ᱨᱤᱠᱟᱹ ᱤᱫᱤᱭᱟ, ᱛᱟᱦᱚᱞᱮ ᱠᱷᱟᱱ ᱟᱢ ᱫᱚ ᱡᱚᱴᱤᱞ ᱠᱷᱚᱱ ᱡᱚᱴᱤᱞ ᱠᱟᱹᱢᱤ ᱨᱮᱦᱚᱸᱢ ᱡᱤᱛᱠᱟᱹᱨ ᱫᱟᱲᱮᱭᱟᱜᱼᱟ᱾ ᱟᱨ ᱟᱭᱢᱟ ᱞᱮᱠᱟᱱ ᱵᱟᱹᱲᱤᱡᱟᱜ ᱦᱚᱸᱢ ᱴᱮᱠᱟᱣ ᱫᱟᱨᱟᱢ ᱫᱟᱲᱮᱭᱟᱜᱼᱟ᱾ ᱤᱧ ᱫᱚ ᱚᱱᱟᱛᱮ ᱟᱢ ᱫᱚ ᱫᱩᱠ ᱨᱮ ᱛᱤᱱᱟᱹᱜ ᱥᱮᱞᱮᱫᱚᱜ ᱤᱧ ᱢᱮᱛᱟᱢ ᱠᱟᱱᱟ, ᱩᱱᱟᱹᱜ ᱜᱮ ᱥᱩᱠ ᱨᱮᱦᱚᱸ ᱥᱮᱞᱮᱫᱚᱜ ᱤᱧ ᱢᱮᱛᱟᱢ ᱠᱟᱱᱟ᱾ ᱟᱢᱟᱜ ᱚᱱᱛᱚᱨ ᱨᱮ ᱡᱩᱫᱤ ᱤᱧᱟᱹᱜ ᱚᱱᱛᱚᱨ ᱨᱮ ᱵᱷᱤᱡᱟᱹᱜᱼᱟ, ᱛᱟᱦᱚᱞᱮ ᱠᱷᱟᱱ ᱡᱟᱹᱨᱩᱲ ᱜᱮ ᱤᱧᱟᱹᱜ ᱢᱮᱫ ᱫᱟᱜ ᱡᱚᱨᱚ ᱫᱩᱧ ᱜᱚᱲᱚᱣᱟᱢ ᱜᱮᱭᱟ᱾ ᱟᱢ ᱫᱚ ᱥᱟᱱᱟᱢ ᱴᱷᱟᱶ ᱨᱮᱜᱮ ᱢᱟᱹᱱᱢᱤ ᱥᱟᱞᱟᱜ ᱵᱷᱤᱲᱟᱹᱣ ᱨᱮᱜᱮ ᱛᱟᱦᱮᱱ ᱢᱮ, ᱟᱨ ᱱᱟᱯᱟᱭᱟᱜ ᱫᱚ ᱱᱟᱯᱟᱭ ᱛᱮ ᱥᱩᱥᱟᱹᱨ ᱤᱫᱤ ᱠᱟᱜ ᱢᱮ, ᱟᱨ ᱵᱟᱹᱲᱤᱡᱟᱜ ᱫᱚ ᱴᱮᱠᱟᱣ ᱫᱟᱨᱟᱢ ᱤᱫᱤ ᱠᱟᱜ ᱢᱮ᱾ ᱡᱟᱦᱟᱸ ᱞᱮᱠᱟᱱ ᱦᱟᱞᱟᱛ ᱜᱮ ᱥᱮᱴᱮᱨ ᱦᱚᱪᱚᱣᱟᱱ, ᱟᱢ ᱫᱚ ᱚᱱᱟ ᱵᱟᱹᱲᱤᱡᱟᱜ ᱨᱮᱫᱚ ᱴᱮᱠᱟᱣ ᱫᱟᱨᱟᱢ ᱤᱫᱤ ᱨᱮᱱᱟᱜ ᱜᱮ ᱨᱤᱠᱟᱹ ᱤᱫᱤ ᱢᱮ᱾ ᱵᱚᱭᱦᱟ, ᱢᱟᱹᱱᱢᱤ ᱡᱤᱭᱚᱱ ᱨᱮ ᱚᱥᱚᱢᱵᱷᱚᱵ ᱫᱚ ᱪᱮᱫ ᱦᱚᱸ ᱵᱟᱝ ᱠᱟᱱᱟ, ᱟᱨ ᱢᱟᱹᱱᱢᱤ ᱜᱮᱠᱚ ᱥᱚᱢᱵᱷᱚᱵ ᱦᱚᱪᱚ ᱟᱠᱟᱫᱟ᱾ ᱟᱢ ᱡᱩᱫᱤ ᱟᱢᱟᱜ ᱩᱢᱮᱨ ᱴᱮᱠᱟᱣ ᱫᱟᱨᱟᱢ ᱥᱟᱱᱟ ᱢᱮᱭᱟ, ᱮᱱᱠᱷᱟᱱ ᱚᱱᱟ ᱦᱚᱸᱢ ᱴᱮᱠᱟᱣ ᱫᱟᱨᱟᱢ ᱫᱟᱲᱮᱭᱟᱛᱟᱢᱟ᱾ ᱚᱱᱟ ᱫᱚ ᱟᱢ ᱛᱮᱦᱚᱸᱢ ᱵᱩᱡᱷᱟᱹᱣ ᱧᱟᱢ ᱫᱟᱲᱮᱭᱟᱛᱟᱢᱟ ᱟᱨ ᱟᱹᱭᱠᱟᱹᱣ ᱛᱮᱦᱚᱸᱢ ᱟᱹᱭᱠᱟᱹᱣ ᱧᱟᱢ ᱫᱟᱲᱮᱭᱟᱛᱟᱢᱟ᱾ ᱛᱚᱵᱮ ᱚᱱᱟ ᱞᱟᱹᱜᱤᱫ ᱛᱮᱫᱚ ᱟᱢ ᱛᱮᱦᱚᱸ ᱦᱩᱸᱥᱤᱭᱟᱹᱨ ᱛᱟᱦᱮᱸ ᱠᱟᱛᱮ ᱠᱟᱹᱢᱤ ᱤᱫᱤ ᱦᱩᱭᱩᱜ ᱛᱟᱢᱟ᱾ ᱵᱚᱭᱦᱟ, ᱟᱢ ᱫᱚ ᱯᱟᱡᱷᱟᱲ ᱫᱚᱢ ᱧᱮᱞ ᱟᱠᱟᱫ ᱠᱚᱜᱮᱭᱟ ᱯᱟᱞᱮᱱ᱾ ᱩᱱᱠᱩ ᱫᱚ ᱟᱠᱚᱣᱟᱜ ᱡᱩᱣᱟᱹᱱ ᱚᱠᱛᱚ ᱨᱮ ᱩᱰᱟᱹᱜ ᱠᱟᱱ ᱪᱮᱬᱮ ᱠᱚᱦᱚᱸ ᱟᱡᱟᱜ ᱯᱷᱟᱹᱠᱲᱟᱹᱜ ᱛᱮ ᱛᱷᱟᱯᱟ ᱜᱷᱟᱭᱮᱞ ᱠᱟᱛᱮ ᱚᱛ ᱨᱮ ᱟᱹᱣᱨᱤ ᱧᱩᱨᱩᱜ ᱨᱮᱜᱮ ᱩᱱᱤ ᱪᱮᱬᱮ ᱫᱚᱭ ᱦᱟᱹᱞᱩ ᱨᱟᱠᱟᱵ ᱮᱭᱟ ᱟᱨᱮ ᱡᱚᱢᱮᱭᱟ᱾ ᱱᱚᱝᱠᱟᱛᱮ ᱟᱡᱟᱜ ᱡᱚᱢᱟᱜ ᱮ ᱡᱚᱜᱟᱣ ᱟᱠᱟᱭ ᱛᱟᱦᱮᱱᱟ᱾ ᱢᱮᱱᱠᱷᱟᱱ ᱵᱟᱰᱟᱭᱟᱢ, ᱩᱱᱤ ᱯᱟᱡᱷᱟᱲ ᱦᱚᱸ ᱢᱤᱫ ᱫᱤᱱ ᱫᱚ ᱫᱟᱲᱮ ᱧᱩᱨ ᱞᱮᱱ ᱛᱟᱭ ᱠᱷᱟᱱ ᱟᱹᱰᱤ ᱢᱩᱥᱠᱤᱞ ᱨᱮᱭ ᱯᱟᱲᱟᱜ ᱜᱮᱭᱟ᱾ ᱢᱮᱱᱠᱷᱟᱱ ᱩᱱᱤ ᱯᱟᱡᱷᱟᱲ ᱫᱚ ᱚᱱᱟ ᱫᱟᱲᱮ ᱫᱚ ᱚᱠᱟ ᱞᱮᱠᱟᱛᱮᱭ ᱴᱮᱠᱟᱣ ᱫᱟᱨᱟᱢ ᱛᱟᱭᱟ? ᱟᱨᱦᱚᱸ ᱚᱱᱟ ᱫᱟᱲᱮ ᱫᱚ ᱚᱠᱟ ᱞᱮᱠᱟᱛᱮᱭ ᱨᱩᱣᱟᱹᱲ ᱟᱹᱜᱩᱭ ᱛᱟᱭᱟ? ᱟᱸᱡᱚᱢ ᱢᱮ ᱛᱟᱦᱞᱮ ᱠᱷᱟᱱ, ᱩᱱᱤ ᱯᱟᱡᱷᱟᱲᱟᱜ ᱩᱢᱮᱨ ᱡᱚᱠᱷᱚᱱ 40 ᱥᱮᱨᱢᱟ ᱦᱩᱭᱩᱜ ᱛᱟᱭᱟ, ᱩᱱ ᱚᱠᱛᱚ ᱩᱱᱤᱭᱟᱜ ᱴᱷᱚᱱᱴᱟ ᱫᱚ ᱥᱟᱢᱟᱝ ᱥᱮᱫ ᱟᱹᱰᱤ ᱦᱟᱨᱟ ᱥᱟᱶᱛᱮ ᱠᱟᱬᱵᱩᱝ ᱠᱚᱜ ᱛᱟᱭᱟ᱾ ᱩᱱ ᱚᱠᱛᱚ ᱫᱚ ᱚᱱᱟ ᱴᱷᱚᱱᱴᱟ ᱛᱮᱫᱚ ᱡᱚᱢ ᱦᱚᱸ ᱵᱟᱭ ᱡᱚᱢ ᱫᱟᱲᱮᱭᱟᱜᱼᱟ᱾ ᱯᱷᱟᱹᱠᱲᱟᱹᱜ ᱨᱮᱱᱟᱜ ᱤᱞ ᱠᱚᱦᱚᱸ ᱦᱟᱲᱟᱢ ᱠᱚᱜ ᱛᱟᱭᱟ, ᱚᱱᱟ ᱠᱷᱟᱹᱛᱤᱨ ᱩᱰᱟᱹᱣ ᱦᱚᱸ ᱵᱟᱭ ᱩᱰᱟᱹᱣ ᱫᱟᱲᱮᱭᱟᱜᱼᱟ᱾ ᱟᱨ ᱟᱡᱟᱜ ᱚᱱᱟ ᱡᱟᱸᱜᱟ ᱨᱟᱢᱟ ᱦᱚᱸ ᱦᱟᱨᱟ ᱯᱩᱨᱟᱹᱣ ᱠᱟᱛᱮ ᱠᱟᱬᱵᱩᱝ ᱠᱚᱜ ᱛᱟᱭᱟ᱾ ᱚᱱᱟᱛᱮ ᱚᱱᱟ ᱡᱟᱸᱜᱟ ᱨᱟᱢᱟ ᱛᱮᱦᱚᱸ ᱡᱟᱦᱟᱸ ᱞᱮᱠᱟᱱ ᱡᱤᱭᱟᱹᱞᱤ ᱠᱚᱦᱚᱸ ᱵᱟᱭ ᱥᱟᱵ ᱩᱨᱤᱡ ᱠᱟᱹᱵᱩ ᱫᱟᱲᱮᱭᱟᱠᱚᱣᱟ᱾ ᱵᱟᱰᱟᱭᱟᱢ ᱩᱱ ᱚᱠᱛᱚ ᱩᱱᱤ ᱯᱟᱡᱷᱟᱲ ᱫᱚ ᱪᱮᱫ ᱮ ᱪᱤᱠᱟᱹᱭᱟ? ᱛᱟᱦᱞᱮᱧ ᱞᱟᱹᱭᱟᱢ ᱜᱮ᱾ ᱟᱫᱚ ᱩᱱᱤ ᱯᱟᱡᱷᱟᱲ ᱫᱚ ᱢᱤᱫ ᱱᱤᱨᱡᱚᱱ ᱴᱷᱟᱶ ᱵᱩᱨᱩ ᱪᱚᱴ ᱨᱮ ᱥᱮᱱᱚᱜᱼᱟᱭ᱾ ᱚᱸᱰᱮ ᱫᱚ ᱢᱟᱲᱟᱝ ᱛᱮ ᱟᱡᱟᱜ ᱴᱷᱚᱱᱴᱟ ᱛᱮ ᱟᱡᱟᱜ ᱤᱞ ᱠᱚᱭ ᱨᱟᱪᱟᱜ ᱛᱩᱫ ᱛᱟᱭᱟ᱾ ᱚᱱᱟᱨᱮ ᱩᱱᱤ ᱟᱹᱰᱤ ᱠᱚᱥᱴᱚᱭ ᱟᱹᱭᱠᱟᱹᱣᱟ ᱟᱨ ᱥᱟᱦᱟᱣ ᱦᱚᱸᱭ ᱥᱟᱦᱟᱣᱟ᱾ ᱚᱱᱟ ᱛᱟᱭᱱᱚᱢ ᱟᱡᱟᱜ ᱡᱟᱸᱜᱟ ᱨᱟᱢᱟ ᱠᱚᱦᱚᱸ ᱫᱷᱤᱨᱤ ᱛᱮ ᱨᱟᱵᱚᱲ ᱠᱟᱛᱮ ᱪᱷᱟᱰᱟᱣ ᱛᱟᱭᱟᱭ᱾ ᱚᱱᱟ ᱨᱮᱦᱚᱸ ᱩᱱᱤ ᱟᱹᱰᱤ ᱦᱟᱨᱠᱮᱛ ᱥᱟᱥᱮᱛ ᱥᱟᱦᱟᱣ ᱦᱩᱭᱩᱜ ᱛᱟᱭᱟ᱾ ᱩᱱᱫᱚ ᱩᱱᱤ ᱡᱚᱡᱚᱢ ᱧᱩᱧᱩ ᱦᱚᱸᱭ ᱵᱟᱹᱜᱤ ᱠᱟᱜᱼᱟ᱾ 6 ᱪᱟᱸᱫᱚ ᱛᱟᱺᱜᱤ ᱛᱟᱭᱚᱢ ᱟᱡᱟᱜ ᱴᱷᱚᱱᱴᱟ ᱟᱨ ᱯᱷᱟᱹᱠᱲᱟᱹᱜ ᱟᱨᱦᱚᱸ ᱡᱟᱸᱜᱟ ᱨᱟᱢᱟ ᱠᱚᱦᱚᱸ ᱦᱟᱨᱟ ᱯᱩᱨᱟᱹᱜ ᱛᱟᱭᱟ᱾ ᱚᱱᱟ ᱛᱟᱭᱚᱢ ᱩᱱᱤ ᱫᱚ ᱯᱟᱹᱦᱤᱞ ᱞᱮᱠᱟᱜᱮ ᱥᱮᱸᱫᱽᱨᱟ ᱞᱟᱹᱜᱤᱫ ᱛᱮ ᱩᱰᱟᱹᱜ ᱟᱭ ᱟᱨ ᱟᱡᱟᱜ ᱡᱚᱢᱟᱜ ᱮ ᱡᱚᱜᱟᱲᱟ᱾ ᱟᱨ ᱱᱚᱝᱠᱟᱛᱮ ᱯᱟᱹᱦᱤᱞ 80 ᱦᱟᱹᱵᱤᱡ ᱵᱟᱧᱪᱟᱣ ᱮ ᱛᱟᱦᱮᱱᱟ᱾ ᱛᱚ ᱵᱚᱭᱦᱟ, ᱩᱱᱤ ᱫᱚ ᱪᱮᱬᱮ ᱠᱟᱱᱟᱭ, ᱟᱵᱚ ᱢᱟ ᱤᱱᱥᱟᱱ ᱦᱚᱲ ᱠᱟᱱᱟ ᱵᱚᱱ᱾ ᱟᱵᱚ ᱦᱚᱸ ᱚᱱᱟ ᱥᱟᱦᱚᱥ ᱫᱟᱲᱮ ᱟᱨ ᱫᱟᱲᱮ ᱦᱚᱸᱵᱚᱱ ᱫᱟᱲᱮᱭᱟᱛᱟᱵᱚᱱ ᱜᱮᱭᱟ᱾ ᱚᱱᱟᱛᱮᱧ ᱢᱮᱛᱟᱵᱚᱱ ᱠᱟᱱᱟ, ᱟᱵᱚ ᱦᱚᱸ ᱟᱵᱚᱨᱮᱱ ᱯᱚᱨᱤᱵᱟᱨ ᱠᱚ ᱞᱟᱹᱜᱤᱫ ᱛᱮ, ᱟᱵᱚᱣᱟᱜ ᱟᱛᱳ ᱫᱤᱥᱚᱢ ᱞᱟᱹᱜᱤᱫ ᱛᱮ, ᱟᱵᱚᱣᱟᱜ ᱥᱟᱶᱛᱟ ᱞᱟᱹᱜᱤᱫ ᱛᱮ, ᱟᱨ ᱥᱟᱱᱟᱢᱟᱜ ᱥᱟᱱᱟᱢ ᱦᱚᱲᱟᱜ ᱵᱷᱟᱹᱞᱟᱹᱭ ᱫᱤᱥᱟᱹ ᱦᱚᱴᱚ ᱠᱟᱛᱮ, ᱵᱟᱹᱲᱤᱡᱟᱜ ᱠᱚ ᱴᱮᱠᱟᱣ ᱫᱟᱨᱟᱢ ᱠᱟᱛᱮ, ᱱᱟᱯᱟᱭ ᱰᱟᱦᱟᱨ ᱛᱮ ᱟᱹᱭᱩᱨ ᱠᱟᱛᱮ ᱟᱵᱚᱱᱟᱜ ᱡᱤᱣᱤ ᱦᱚᱸᱵᱚᱱ ᱟᱞᱟᱭ ᱫᱟᱲᱮᱭᱟᱛᱟᱵᱚᱱᱟ᱾ ᱟᱢ ᱥᱟᱞᱟᱜ ᱛᱮ ᱪᱟᱸᱫᱚ ᱥᱟᱶᱨᱮ ᱢᱮᱱᱟᱭᱟ᱾ ᱢᱟ ᱮᱱᱠᱷᱟᱱ ᱵᱚᱭᱦᱟ, ᱟᱫᱚ ᱱᱤᱛᱚᱜᱟᱜ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱮᱫᱟ᱾ ᱢᱟ ᱟᱨᱚ ᱫᱚᱦᱲᱟ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱱᱚᱰᱮ ᱜᱮ ᱛᱷᱩᱛᱤ ᱫᱚᱧ ᱢᱩᱪᱟᱹᱫ ᱠᱮᱫ ᱛᱟᱵᱚᱱᱟ᱾ ᱢᱟ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾